ᱡᱚᱦᱟᱨ, ᱥᱟᱹᱜᱩᱱ ᱥᱮᱛᱟᱜ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱯᱨᱟᱠᱨᱤᱛᱤᱠ ᱫᱩᱨᱡᱳᱜᱽ, ᱥᱠᱩᱞ ᱠᱚᱞᱮᱡᱽ ᱡᱷᱚᱛᱚ ᱜᱮ ᱵᱚᱱᱫ ᱨᱮ ᱢᱮᱱᱟᱜᱼᱟ᱾ ᱛᱚ ᱡᱟᱦᱟᱸ ᱨᱮ ᱵᱷᱤᱰᱤᱭᱳ ᱥᱩᱴ ᱦᱩᱭᱩᱜ ᱛᱟᱦᱮᱸᱫ, ᱚᱸᱰᱮ ᱫᱚ ᱤᱧ ᱦᱚᱸ ᱵᱟᱹᱧ ᱥᱮᱱ ᱫᱟᱲᱮ ᱟᱠᱟᱫᱼᱟ ᱯᱨᱟᱠᱨᱤᱛᱤᱠ ᱫᱩᱨᱡᱳᱜᱽ ᱱᱚᱣᱟ ᱰᱟᱱᱟ ᱠᱷᱟᱹᱛᱤᱨ᱾ ᱛᱚ ᱡᱟᱭᱦᱳᱠ, ᱚᱠᱟᱨᱮ ᱡᱟᱦᱟᱸ ᱨᱮ ᱛᱟᱦᱮᱸ ᱦᱩᱭᱩᱜᱼᱟ, ᱚᱸᱰᱮ ᱠᱷᱚᱡ ᱜᱮ ᱱᱚᱣᱟ ᱵᱷᱤᱰᱤᱭᱳ ᱫᱚ ᱥᱩᱴ ᱦᱩᱭᱩᱜ ᱠᱟᱱᱟ᱾ ᱛᱚ ᱛᱮᱦᱮᱧ ᱫᱚ ᱜᱟᱛᱮ ᱠᱚ ᱢᱤᱫᱴᱟᱝ ᱠᱷᱩᱵ ᱢᱤᱫᱴᱟᱝ ᱢᱳᱴᱤᱵᱷᱮᱥᱚᱱ, ᱟᱵᱚ ᱢᱤᱫᱴᱟᱝ ᱠᱳᱣᱟᱞᱤᱴᱤ ᱥᱮ ᱜᱩᱱ ᱱᱤᱭᱮ ᱜᱟᱞᱚᱪ ᱦᱩᱭᱩᱜᱼᱟ᱾ ᱚᱱᱟ ᱜᱩᱱ ᱫᱚ ᱦᱩᱭᱩᱜ ᱠᱟᱱᱟ ᱡᱟᱦᱟᱸ ᱟᱵᱚ ᱥᱟᱱᱟᱢ ᱠᱚᱜᱮ ᱵᱚᱱ ᱵᱟᱲᱟᱭᱟ, ᱚᱱᱟ ᱜᱩᱱ ᱫᱚ ᱦᱩᱭᱩᱜ ᱠᱟᱱᱟ, ᱛᱮᱦᱮᱧ ᱡᱟᱦᱟᱸ ᱠᱳᱣᱟᱞᱤᱴᱤ ᱥᱮ ᱜᱩᱱ ᱛᱮᱵᱚᱱ ᱜᱟᱞᱚᱪᱟ, ᱚᱱᱟ ᱫᱚ ᱯᱨᱚᱛᱛᱮᱠ ᱢᱟᱹᱱᱢᱤ ᱴᱷᱮᱡ ᱜᱮ ᱢᱮᱱᱟᱜᱼᱟ, ᱠᱤᱱᱛᱩ ᱟᱵᱚ ᱵᱟᱵᱚᱱ ᱯᱚᱨᱤᱪᱚᱨᱪᱟᱭᱟ, ᱵᱟᱵᱚᱱ ᱱᱟᱨᱪᱟᱨᱤᱝ ᱠᱷᱟᱹᱛᱤᱨ ᱚᱱᱟ ᱜᱩᱱ ᱫᱚ ᱥᱩᱯᱛᱚ ᱚᱵᱚᱥᱛᱷᱟ ᱨᱮᱜᱮ ᱛᱟᱦᱮᱱ ᱛᱟᱵᱚᱱᱟ᱾ ᱠᱷᱩᱵ ᱥᱤᱢᱯᱤᱞ ᱜᱩᱱ, ᱚᱱᱟ ᱫᱚ ᱦᱩᱭᱩᱜ ᱠᱟᱱᱟ ᱟᱛᱢᱚ ᱥᱨᱚᱫᱷᱟ ᱵᱟ ᱟᱛᱢᱟ ᱥᱨᱚᱫᱷᱟ, ᱥᱮᱞᱯᱷ ᱨᱤᱭᱮᱞᱟᱭᱡᱮᱥᱚᱱ᱾ ᱱᱚᱜᱼᱚ ᱱᱚᱣᱟ ᱜᱩᱱ, ᱱᱚᱣᱟ ᱜᱩᱱ ᱛᱟᱞᱟ ᱛᱮᱜᱮ ᱠᱤᱱᱛᱩ ᱟᱵᱚ ᱟᱹᱰᱤ ᱠᱮᱴᱮᱡ ᱠᱷᱚᱡ ᱠᱮᱴᱮᱡ ᱠᱟᱹᱢᱤ ᱦᱚᱸ ᱟᱹᱰᱤ ᱥᱚᱦᱚᱡ ᱛᱮᱵᱚᱱ ᱠᱚᱨᱟᱣ ᱫᱟᱲᱮᱭᱟᱜᱼᱟ ᱜᱟᱛᱮ ᱠᱚ᱾ ᱡᱮᱢᱚᱱ ᱟᱹᱰᱤᱜᱟᱱ ᱟᱭᱢᱟ ᱯᱚᱛᱚᱵ ᱠᱚᱨᱮ ᱦᱚᱸ ᱚᱞ ᱢᱮᱱᱟᱜᱼᱟ ᱡᱮ ᱟᱢ ᱡᱩᱫᱤ 33 ᱠᱳᱴᱤ ᱵᱚᱸᱜᱟ ᱵᱩᱨᱩ ᱥᱮ 33 ᱠᱳᱴᱤ ᱫᱮᱵ ᱫᱮᱵᱟᱞᱳᱠ ᱮᱢ ᱯᱟᱹᱛᱭᱟᱹᱣ ᱟᱠᱚ ᱨᱮᱦᱚᱸ, ᱡᱩᱫᱤ ᱟᱢ ᱪᱮᱛᱟᱱ ᱨᱮ ᱟᱢᱟᱜ ᱠᱮᱴᱮᱡ ᱯᱟᱹᱛᱭᱟᱹᱣ ᱫᱟᱲᱮ ᱵᱟᱝ ᱛᱟᱦᱮᱱ ᱛᱟᱢᱟ, ᱛᱟᱦᱚᱞᱮ ᱟᱭᱢᱟ ᱜᱚᱴᱟᱝ ᱠᱟᱹᱢᱤ ᱠᱷᱚᱡ ᱟᱢᱮᱢ ᱯᱷᱮᱞᱤᱭᱚᱨᱚᱜᱼᱟ ᱥᱮ ᱵᱟᱢ ᱥᱟᱠᱥᱮᱥ ᱫᱟᱲᱮᱭᱟᱜᱼᱟ᱾ ᱛᱚ ᱱᱚᱣᱟ ᱠᱟᱛᱷᱟ ᱫᱚ ᱠᱤᱱᱛᱩ ᱜᱟᱛᱮ ᱠᱚ ᱠᱷᱩᱵ ᱥᱟᱹᱨᱤ ᱠᱟᱛᱷᱟ ᱠᱟᱱᱟ᱾ ᱠᱟᱨᱚᱱ ᱢᱟᱹᱱᱢᱤ ᱜᱮ ᱡᱩᱫᱤ ᱡᱟᱦᱟᱸ ᱟᱡ ᱮ ᱢᱚᱱᱮᱭᱟ, ᱡᱟᱦᱟᱸ ᱪᱤᱱᱛᱟᱹᱭᱟ, ᱚᱱᱟ ᱡᱩᱫᱤ ᱮᱯᱷᱚᱨᱴ ᱥᱮ ᱮᱠᱥᱮᱱ ᱨᱮ ᱵᱟᱭ ᱟᱹᱜᱩᱭᱟ, ᱛᱟᱦᱚᱞᱮ ᱟᱡ ᱪᱮᱛᱟᱱ ᱨᱮ ᱠᱮᱴᱮᱡ ᱯᱟᱹᱛᱭᱟᱹᱣ ᱫᱟᱲᱮ ᱡᱩᱫᱤ ᱵᱟᱝ ᱛᱟᱦᱮᱱᱟ, ᱟᱡ ᱫᱚ ᱵᱟᱭ ᱥᱟᱠᱥᱮᱥ ᱫᱟᱲᱮᱭᱟᱜ ᱦᱩᱭᱩᱜᱼᱟ᱾ ᱱᱚᱣᱟ ᱫᱚ ᱦᱩᱭᱩᱜ ᱠᱟᱱᱟ ᱮᱠᱫᱚᱢ ᱤᱭᱩᱱᱤᱵᱷᱟᱨᱥᱟᱞ ᱴᱨᱩᱛᱷ, ᱥᱟᱹᱨᱤ ᱠᱟᱛᱷᱟ ᱠᱟᱱᱟ᱾ ᱛᱚ ᱱᱚᱣᱟ ᱠᱮᱴᱮᱡ ᱫᱟᱲᱮ ᱛᱮᱜᱮ ᱟᱭᱢᱟ ᱡᱚᱴᱤᱞ ᱡᱚᱴᱤᱞ ᱥᱚᱢᱚᱥᱥᱟ ᱠᱷᱩᱵ ᱥᱚᱦᱚᱡ ᱛᱮ ᱥᱚᱢᱟᱫᱷᱟᱱ ᱜᱟᱱᱚᱜᱼᱟ᱾ ᱮᱵᱟᱨ ᱱᱚᱣᱟ ᱠᱮᱴᱮᱡ ᱫᱟᱲᱮ ᱯᱷᱤᱞ ᱦᱩᱭᱩᱜᱼᱟ ᱟᱵᱚ ᱵᱷᱤᱛᱤᱨ ᱨᱮᱜᱮ, ᱟᱵᱚ ᱵᱷᱤᱛᱤᱨ ᱨᱮᱜᱮ ᱢᱮᱱᱟᱜᱼᱟ᱾ ᱟᱵᱚ ᱜᱮ ᱢᱟᱹᱱᱢᱤ ᱜᱮᱵᱚᱱ ᱦᱩᱭᱩᱜ ᱠᱟᱱᱟ ᱡᱷᱚᱛᱚ ᱠᱷᱚᱡ ᱩᱱᱱᱚᱛᱚ ᱢᱟᱱᱮᱨ ᱡᱤᱵᱽ, ᱟᱨ ᱡᱷᱚᱛᱚ ᱠᱤᱪᱷᱩ ᱜᱮᱵᱚᱱ ᱫᱟᱲᱮᱭᱟᱜᱼᱟ᱾ ᱡᱩᱫᱤ ᱯᱚᱨᱤᱪᱚᱨᱪᱟ ᱠᱟᱛᱮ ᱱᱚᱣᱟ ᱠᱳᱣᱟᱞᱤᱴᱤ ᱟᱵᱚ ᱵᱚᱱ ᱮᱠᱣᱟᱨ ᱫᱟᱲᱮᱭᱟᱜᱼᱟ ᱥᱮᱵᱚᱱ ᱜᱨᱚᱦᱚᱱ ᱫᱟᱲᱮᱭᱟᱜᱼᱟ, ᱛᱟᱦᱚᱞᱮ ᱟᱵᱚ ᱡᱤᱵᱚᱱ ᱨᱮ ᱠᱤᱱᱛᱩ ᱥᱟᱠᱥᱮᱥᱯᱷᱩᱞ ᱵᱚᱱ ᱦᱩᱭ ᱫᱟᱲᱮᱭᱟᱜᱼᱟ᱾ ᱛᱚ ᱟᱨ ᱜᱟᱛᱮ ᱠᱚ, ᱱᱚᱣᱟ ᱢᱟᱱᱮ ᱡᱟᱦᱟᱸ ᱜᱩᱱ ᱥᱮ ᱠᱳᱣᱟᱞᱤᱴᱤ, ᱚᱱᱟ ᱫᱚ ᱢᱤᱫ ᱫᱤᱱ ᱛᱮᱫᱚ ᱵᱟᱝ ᱦᱤᱡᱩᱜᱼᱟ᱾ ᱱᱚᱣᱟ ᱫᱚ ᱥᱴᱮᱯ ᱵᱟᱭ ᱥᱴᱮᱯ, ᱠᱟᱹᱴᱤᱡ ᱠᱟᱹᱴᱤᱡ, ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱛᱮ ᱟᱵᱚ ᱤᱱᱠᱨᱤᱡᱽ ᱥᱮ ᱰᱮᱵᱷᱞᱚᱯᱢᱮᱱᱴ ᱦᱩᱭᱩᱜ ᱛᱟᱵᱚᱱᱟ᱾ ᱛᱚ ᱟᱫᱚ ᱛᱮᱦᱮᱧ ᱫᱚ ᱵᱮᱥᱤ ᱠᱤᱪᱷᱩ ᱫᱚ ᱵᱟᱝ ᱜᱟᱞᱚᱪ ᱠᱟᱛᱮᱫ, ᱱᱚᱣᱟ ᱟᱛᱢᱚᱥᱨᱚᱫᱷᱟ ᱜᱩᱱ ᱥᱮ ᱥᱮᱞᱯᱷ ᱨᱤᱭᱮᱞᱟᱭᱡᱮᱥᱚᱱ, ᱱᱤᱡᱮᱛᱮ ᱱᱤᱡᱮ ᱡᱟᱪᱟᱭ ᱠᱟᱛᱮᱫ ᱡᱤᱵᱚᱱ ᱨᱮᱭᱟᱜ ᱛᱟᱲᱟᱢ ᱰᱟᱦᱟᱨ ᱡᱟᱛᱮ ᱥᱚᱦᱚᱡ, ᱥᱤᱢᱯᱞᱤᱥᱤᱴᱤ ᱠᱟᱛᱮᱫ ᱟᱵᱚ ᱡᱤᱭᱚᱱᱴᱟᱜ ᱠᱷᱩᱵ ᱠᱷᱩᱥᱤ ᱨᱟᱹᱥᱠᱟᱹ ᱛᱮᱵᱚᱱ ᱠᱷᱟᱸᱰᱟᱣ ᱫᱟᱲᱮᱭᱟᱜ ᱢᱟ, ᱱᱚᱣᱟ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱴᱷᱮᱱ ᱟᱨᱫᱟᱥ ᱮ ᱮᱢᱚᱜ ᱠᱟᱱᱟ᱾ ᱟᱨ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱥᱯᱮᱥᱟᱞᱤ ᱢᱤᱫᱴᱟᱝ ᱵᱟᱨᱛᱟ, ᱡᱮ ᱟᱯᱮ ᱜᱮᱯᱮ ᱦᱩᱭᱩᱜ ᱠᱟᱱᱟ ᱱᱟᱜᱟᱢ ᱨᱮᱱ ᱨᱤᱭᱮᱞ ᱦᱤᱨᱳ ᱫᱚ᱾ ᱨᱤᱞ ᱞᱟᱭᱤᱯᱷ ᱟᱨ ᱨᱤᱭᱮᱞ ᱞᱟᱭᱤᱯᱷ, ᱱᱚᱣᱟ ᱫᱚ ᱠᱤᱱᱛᱩ ᱟᱵᱚᱣᱟᱜ ᱰᱤᱯᱷᱟᱨᱮᱱᱥ ᱜᱮ ᱛᱟᱵᱚᱱᱟ᱾ ᱡᱟᱦᱟᱸ ᱯᱷᱮᱥᱵᱩᱠ, ᱤᱭᱩᱴᱩᱵᱽ, ᱤᱱᱥᱴᱟᱜᱨᱟᱢ ᱠᱚᱨᱮ ᱡᱟᱦᱟᱸᱭ ᱢᱟᱹᱱᱢᱤ ᱠᱷᱩᱵ ᱢᱟᱨᱟᱝ ᱢᱟᱨᱟᱝ ᱠᱤᱪᱷᱩᱭ ᱞᱟᱹᱭᱟ, ᱛᱟᱨᱯᱚᱨᱮ ᱠᱚᱨᱟᱣᱟ, ᱚᱱᱟ ᱠᱷᱚᱡ ᱦᱚᱸ ᱵᱟᱥᱛᱚᱵ ᱡᱤᱵᱚᱱ ᱫᱚ ᱟᱹᱰᱤ ᱠᱚᱴᱷᱤᱱ ᱜᱮᱭᱟ᱾ ᱚᱱᱟ ᱠᱷᱟᱹᱛᱤᱨ ᱟᱯᱮ ᱜᱮᱯᱮ ᱦᱩᱭᱩᱜ ᱠᱟᱱ ᱛᱟᱵᱚᱱᱟ ᱯᱷᱤᱭᱩᱪᱟᱨ ᱨᱮᱱ ᱨᱤᱭᱮᱞ ᱦᱤᱨᱳ᱾ ᱛᱚ ᱯᱟᱲᱦᱟᱜ ᱛᱟᱵᱚᱱ ᱯᱮ, ᱫᱤᱥᱚᱢ ᱞᱟᱹᱜᱤᱫ, ᱡᱟᱹᱛᱤ ᱞᱟᱹᱜᱤᱫ, ᱫᱷᱚᱨᱢᱚ ᱞᱟᱹᱜᱤᱫ ᱠᱟᱹᱢᱤ ᱛᱟᱵᱚᱱ ᱯᱮ᱾ ᱱᱚᱣᱟ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱯᱟᱹᱴᱷᱩᱣᱟᱹ ᱜᱤᱫᱽᱨᱟᱹ ᱠᱚᱴᱷᱮᱡ ᱵᱟᱨᱛᱟᱭ ᱮᱢᱟᱵᱚᱱ ᱠᱟᱱᱟ᱾ ᱢᱟ ᱮᱱᱠᱷᱟᱱ, ᱟᱨ ᱱᱚᱣᱟ ᱪᱮᱱᱮᱞ ᱠᱚ ᱡᱟᱦᱟᱸᱭ ᱯᱮ ᱧᱮᱞᱮᱜᱼᱟ, ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱵᱷᱟᱹᱜᱤ ᱜᱮ ᱦᱩᱭᱩᱜ ᱛᱟᱵᱚᱱᱟ, ᱠᱷᱟᱨᱟᱯ ᱫᱚ ᱵᱟᱝ ᱦᱩᱭᱩᱜᱼᱟ᱾ ᱟᱨ ᱯᱚᱡᱮᱴᱤᱵᱷ ᱵᱟᱨᱛᱟ, ᱢᱟᱹᱱᱢᱤ ᱨᱤᱞᱮᱴᱮᱰ, ᱥᱚᱢᱟᱡᱽ ᱨᱤᱞᱮᱴᱮᱰ, ᱡᱟᱹᱛᱤ ᱨᱤᱞᱮᱴᱮᱰ, ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ, ᱱᱚᱣᱟ ᱨᱮ ᱯᱨᱚᱛᱛᱮᱠ ᱢᱚᱨᱱᱤᱝ ᱠᱤᱪᱷᱩ ᱟᱯᱮ ᱠᱚ ᱥᱟᱞᱟᱜ ᱜᱟᱞᱢᱟᱨᱟᱣ ᱦᱩᱭᱩᱜᱼᱟ, ᱡᱟᱛᱮ ᱟᱵᱚ ᱪᱤᱠᱟᱹᱛᱮ ᱟᱵᱚ ᱱᱤᱡᱮᱨᱟᱜ ᱥᱮᱞᱯᱷ ᱰᱮᱵᱷᱞᱚᱯᱢᱮᱱᱴ ᱫᱟᱲᱮᱭᱟᱜ ᱵᱚᱱ, ᱛᱟᱨᱯᱚᱨᱮ ᱥᱚᱢᱟᱡᱽ ᱨᱮᱭᱟᱜ ᱠᱟᱹᱢᱤ ᱨᱮᱦᱚᱸ ᱪᱤᱠᱟᱹᱛᱮ ᱠᱟᱹᱴᱤᱡ ᱠᱟᱹᱴᱤᱡ ᱛᱮᱵᱚᱱ ᱜᱚᱲᱚᱜᱼᱟ, ᱚᱱᱟ ᱠᱚ ᱵᱟᱨᱛᱟ ᱜᱮ ᱱᱚᱣᱟ ᱪᱮᱱᱮᱞ ᱨᱮᱫᱚ ᱧᱟᱢᱚᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮᱫ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱟᱨ ᱢᱩᱪᱟᱹᱫ ᱨᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱦᱚᱲ, ᱠᱤᱱᱛᱩ ᱱᱚᱣᱟ ᱫᱚ ᱫᱩᱱᱤᱭᱟᱹ ᱫᱷᱟᱹᱨᱛᱤ ᱥᱟᱱᱟᱢ ᱦᱚᱲᱟᱜ ᱪᱮᱱᱮᱞ ᱠᱟᱱᱟ᱾ ᱱᱚᱣᱟ ᱨᱮᱭᱟᱜ ᱡᱟᱦᱟᱸ ᱢᱩᱞ ᱩᱫᱽᱫᱮᱥᱥᱚ, ᱢᱤᱥᱚᱱ ᱥᱮ ᱵᱷᱤᱥᱚᱱ, ᱚᱱᱟ ᱫᱚ ᱟᱹᱰᱤ ᱵᱨᱚᱰ ᱜᱮᱭᱟ᱾ ᱚᱱᱟ ᱠᱷᱟᱹᱛᱤᱨ ᱱᱚᱣᱟ ᱪᱮᱱᱮᱞ ᱫᱚ ᱵᱤᱡᱽᱱᱮᱥ ᱯᱟᱨᱯᱟᱥ ᱥᱮ ᱮᱴᱟᱜ ᱦᱚᱲ ᱥᱟᱞᱟᱜ ᱫᱚ ᱟᱞᱚᱯᱮ ᱛᱩᱞᱚᱱᱟᱭᱟ᱾ ᱱᱚᱣᱟ ᱪᱮᱱᱮᱞ ᱫᱚ ᱚᱱᱞᱤ ᱯᱷᱚᱨ ᱦᱤᱭᱩᱢᱮᱱ, ᱢᱟᱱᱮ ᱥᱟᱨᱵᱷᱤᱥ ᱮᱢ ᱠᱷᱟᱹᱛᱤᱨ ᱜᱮ ᱵᱮᱱᱟᱣ ᱟᱠᱟᱱᱟ᱾ ᱛᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱚᱞ ᱱᱳᱴᱤᱯᱷᱤᱠᱮᱥᱚᱱ ᱫᱟᱵᱟᱣ ᱠᱟᱜ ᱛᱟᱵᱚᱱ ᱯᱮ, ᱱᱚᱝᱠᱟᱱᱟᱜ ᱢᱳᱴᱤᱵᱷᱮᱥᱚᱱ ᱠᱟᱹᱦᱱᱤ ᱧᱟᱢ ᱞᱟᱹᱜᱤᱫ ᱯᱨᱚᱛᱛᱮᱠ ᱢᱚᱨᱱᱤᱝ ᱪᱮᱥᱴᱟ ᱦᱩᱭᱩᱜᱼᱟ, ᱡᱟᱛᱮ ᱠᱤᱪᱷᱩ ᱦᱚᱞᱮᱣ ᱟᱵᱚ ᱥᱟᱱᱛᱟᱲ ᱥᱚᱢᱟᱡᱽ ᱨᱤᱱ ᱯᱟᱹᱴᱷᱩᱣᱟᱹ ᱜᱤᱫᱽᱨᱟᱹ ᱠᱚ ᱡᱟᱛᱮ ᱱᱚᱣᱟ ᱵᱷᱤᱰᱤᱭᱳ ᱟᱸᱡᱚᱢ ᱠᱟᱛᱮ ᱟᱠᱚᱣᱟᱜ 1% ᱦᱚᱸ ᱡᱩᱫᱤ ᱠᱚ ᱤᱱᱠᱨᱤᱡᱟ, ᱚᱱᱟᱜᱮ ᱟᱞᱮᱭᱟᱜ ᱥᱟᱨᱛᱷᱚᱠᱚᱛᱟ ᱫᱚ ᱦᱩᱭᱩᱜᱼᱟ᱾ ᱢᱟ ᱮᱱᱠᱷᱟᱱ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱫᱩᱱᱤᱭᱟᱹ ᱨᱤᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ᱾ ᱚᱱᱟ ᱥᱟᱶᱛᱮ ᱡᱟᱦᱟᱸᱭ ᱠᱚᱵᱚᱱ ᱧᱮᱞᱮᱜᱼᱟ, ᱠᱤᱪᱷᱩ ᱦᱚᱞᱮᱣ, 1% ᱦᱚᱞᱮᱣ ᱮᱴᱟᱜ ᱦᱚᱲᱟᱜ ᱠᱟᱹᱴᱤᱡ ᱵᱚᱱ ᱦᱮᱞᱯ ᱠᱚᱢᱟ, ᱟᱠᱚᱣᱟᱜ ᱠᱷᱩᱥᱤ ᱨᱮ ᱠᱟᱹᱴᱤᱡ ᱵᱚᱱ ᱠᱷᱩᱥᱤᱜ ᱢᱟ᱾ ᱱᱚᱣᱟ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱠᱚᱜᱮ ᱢᱤᱫᱴᱟᱝ ᱥᱟᱸᱫᱮᱥ ᱮ ᱮᱢᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾